ᱠᱚᱢ ᱮᱡᱽ ᱨᱮᱠᱚ ᱵᱟᱯᱞᱟᱜ ᱠᱟᱱ ᱜᱮᱭᱟ, ᱱᱚᱣᱟ ᱢᱟ ᱥᱟᱹᱨᱤ ᱜᱮᱭᱟ᱾ ᱱᱚᱣᱟ ᱦᱚᱸ ᱢᱤᱫᱴᱟᱝ ᱚᱠᱟ ᱞᱮᱠᱟ ᱦᱩᱭᱩᱜ ᱠᱟᱱᱟ, ᱟᱵᱚ ᱢᱤᱫᱴᱟᱝ ᱡᱟᱦᱟᱸ ᱵᱚᱱ ᱧᱮᱞᱮᱜᱼᱟ, ᱦᱮᱸ ᱪᱮ, ᱥᱳᱥᱟᱞ ᱢᱤᱰᱤᱭᱟ ᱠᱚᱨᱮ ᱧᱮᱞ ᱠᱟᱛᱮ ᱦᱚᱸ ᱟᱹᱰᱤᱜᱟᱱ ᱩᱱᱠᱩ ᱪᱮᱛᱟᱱ ᱨᱮ ᱯᱨᱚᱵᱷᱟᱵᱽ ᱧᱩᱨᱩᱜ ᱠᱟᱱᱟ, ᱱᱩᱠᱩ ᱡᱩᱣᱟᱹᱱ ᱪᱮᱛᱟᱱ ᱨᱮ᱾ ᱵᱤᱥᱛᱤ ᱠᱟᱛᱮ ᱱᱩᱠᱩ ᱱᱚᱵᱚᱢ ᱫᱚᱥᱚᱢ ᱜᱤᱫᱟᱹᱨ ᱟᱵᱚ ᱢᱳᱵᱟᱭᱤᱞ ᱵᱚ ᱮᱢᱟᱫ ᱠᱚ ᱠᱟᱱᱟ, ᱟᱠᱚ ᱪᱮᱫ ᱠᱚ ᱪᱮᱠᱟᱭᱟ ᱢᱳᱵᱟᱭᱤᱞ ᱨᱮ ᱚᱱᱟ ᱵᱟᱵᱚ ᱧᱮᱞᱮᱜᱼᱟ᱾ ᱚᱸᱰᱮ ᱢᱤᱫᱴᱟᱝ ᱨᱤᱞ ᱮ ᱧᱮᱞᱮᱜᱼᱟ, ᱟᱡ ᱮ ᱤᱭᱟᱹᱜ ᱠᱟᱱᱟ, ᱢᱟᱱᱮ ᱢᱤᱫᱴᱟᱝ ᱠᱩᱲᱤ ᱧᱮᱞᱮ ᱵᱤᱱ, ᱟᱫᱷᱟ ᱢᱟᱱᱮ ᱫᱚᱛᱚ ᱯᱮᱱᱴ ᱦᱚᱨᱚᱜ ᱠᱟᱛᱮᱫ, ᱟᱫᱷᱟ ᱫᱚᱛᱚ ᱯᱮᱱᱴ ᱦᱚᱨᱚᱜ ᱠᱟᱛᱮᱫ ᱨᱤᱞ ᱮ ᱵᱮᱱᱟᱣᱮᱜᱼᱟ᱾ ᱦᱮᱸ ᱪᱮ, ᱱᱚᱣᱟ ᱠᱚ ᱧᱮᱞ ᱠᱟᱛᱮ ᱟᱠᱚ ᱠᱚᱠᱚ ᱢᱤᱫᱴᱟᱝ ᱵᱮᱰ ᱩᱭᱦᱟᱹᱨ ᱦᱤᱡᱩᱜᱼᱟ, ᱵᱩᱡᱷᱟᱹᱣ ᱪᱮ, ᱢᱚᱱᱮᱨᱮ ᱠᱨᱤᱭᱮᱴᱚᱜᱼᱟ᱾ ᱟᱹᱵᱤᱱ ᱢᱤᱫᱴᱟᱝ ᱜᱤᱫᱟᱹᱨ ᱟᱡᱟᱜ ᱢᱟᱱᱥᱤᱠᱛᱟ ᱰᱮᱵᱷᱞᱚᱯᱚᱜᱼᱟ ᱚᱠᱟ ᱞᱮᱠᱟ ᱨᱮ, ᱟᱡ ᱪᱮᱫ ᱮ ᱧᱮᱞᱟ, ᱪᱮᱫ ᱮ ᱟᱸᱡᱚᱢᱟ, ᱪᱮᱫ ᱮ ᱯᱟᱲᱦᱟᱜᱼᱟ, ᱱᱚᱜᱼᱚᱭ ᱱᱚᱰᱮ ᱠᱷᱚᱱ ᱟᱡᱟᱜ ᱢᱟᱱᱥᱤᱠᱛᱟ ᱵᱮᱱᱟᱣᱟ᱾ ᱦᱮᱸ ᱪᱮ, ᱯᱟᱲᱦᱟᱣ ᱥᱮᱫ ᱠᱚ ᱠᱚᱢᱮᱜᱼᱟ, ᱱᱚᱛᱮ ᱧᱮᱞ ᱥᱮᱫ ᱠᱚ ᱰᱷᱮᱨᱮᱜᱼᱟ, ᱢᱳᱵᱟᱭᱤᱞ ᱥᱚᱵ ᱵᱮᱲᱟ ᱠᱚ ᱧᱮᱞᱮᱜᱼᱟ, ᱚᱱᱟ ᱟᱠᱚᱣᱟᱜ ᱵᱚᱦᱚᱜ ᱨᱮ ᱥᱴᱨᱟᱭᱤᱠᱚᱜ ᱠᱟᱱᱟ, ᱵᱟᱡᱟᱜ ᱠᱟᱱᱟ, ᱛᱟᱨᱠᱚᱜ ᱠᱟᱱᱟ᱾ ᱚᱱᱟ ᱤᱭᱟᱹ ᱛᱮᱦᱚᱸ ᱠᱚᱢ ᱮᱡᱽ ᱨᱮᱠᱚ ᱵᱟᱯᱞᱟᱜ ᱠᱟᱱᱟ᱾